ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾ ᱤᱥᱚᱨ ᱵᱟᱵᱟᱣᱟᱜ ᱢᱤᱫᱴᱮᱡ ᱫᱟᱭᱟ ᱟᱨ ᱫᱩᱞᱟᱹᱲ ᱛᱤᱦᱤᱧ ᱟᱵᱚᱣᱟᱜ ᱡᱤᱭᱚᱱ ᱨᱮ ᱟᱵᱚ ᱵᱚᱱ ᱧᱟᱢ ᱠᱟᱜᱼᱟ᱾ ᱚᱱᱟ ᱤᱭᱟᱹᱛᱮ ᱫᱮᱞᱟ ᱟᱹᱰᱤ ᱨᱟᱹᱥᱠᱟᱹ ᱥᱟᱞᱟᱜ ᱩᱱᱤᱭᱟᱜ ᱠᱟᱛᱷᱟ ᱵᱚᱱ ᱟᱸᱡᱚᱢᱟ᱾ ᱡᱮᱢᱚᱱ ᱛᱤᱨᱮ ᱡᱩᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱫᱚ ᱨᱟᱹᱥᱠᱟᱹ ᱛᱮᱭ ᱫᱚᱦᱚ ᱵᱚᱱ, ᱟᱨᱮ ᱵᱷᱚᱨ ᱵᱚᱱ, ᱟᱨ ᱥᱤᱨᱢᱟ ᱢᱩᱨᱟᱹᱭ ᱨᱮᱭᱟᱜ ᱛᱤᱱᱟᱹᱜ ᱵᱷᱚᱨ ᱟᱨ ᱥᱟᱹᱦᱟᱹᱭ ᱟᱨ ᱛᱤᱱᱟᱹᱜ ᱫᱟᱭᱟ ᱠᱟᱱ ᱛᱟᱭ, ᱚᱱᱟ ᱠᱚ ᱡᱚᱛᱚ ᱵᱚᱱ ᱧᱟᱢ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱹᱰᱤ ᱩᱛᱟᱹᱨ ᱱᱚᱝᱠᱟ ᱵᱚᱭᱦᱟ ᱢᱤᱥᱨᱟ ᱢᱮᱱᱟᱜ ᱠᱚᱣᱟ, ᱚᱠᱚᱭ ᱫᱚ ᱤᱥᱚᱨ ᱵᱟᱠᱚ ᱵᱟᱰᱟᱭ ᱠᱟᱫᱮᱭᱟ, ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱨ ᱟᱠᱚᱣᱟᱜ ᱢᱤᱢᱤᱫ ᱢᱚᱡᱽ ᱠᱟᱹᱢᱤ ᱠᱷᱚᱡ ᱠᱚ ᱵᱷᱟᱴᱠᱟᱣ ᱠᱟᱱᱟ ᱟᱨ ᱠᱚ ᱥᱟᱺᱜᱤᱧ ᱠᱟᱱᱟ, ᱟᱨ ᱢᱮᱛᱟᱜ ᱢᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱮᱠᱮᱱ ᱵᱟᱹᱲᱤᱡ ᱠᱟᱹᱢᱤ ᱨᱮᱜᱮ᱾ ᱟᱫᱚ ᱵᱟᱹᱲᱤᱡ ᱠᱟᱹᱢᱤ ᱨᱮ ᱢᱮᱱᱟᱜ ᱠᱚ ᱠᱷᱟᱡ ᱟᱭᱢᱟ ᱨᱚᱠᱚᱢᱟᱜ ᱪᱤᱱᱛᱟᱹ ᱢᱮᱱᱟᱜᱼᱟ, ᱟᱭᱢᱟ ᱨᱚᱠᱚᱢᱟᱜ ᱵᱷᱟᱵᱽᱱᱟ ᱢᱮᱱᱟᱜᱼᱟ, ᱟᱭᱢᱟ ᱨᱚᱠᱚᱢᱟᱜ ᱦᱟᱨᱚᱱ ᱢᱮᱱᱟᱜᱼᱟ, ᱟᱭᱢᱟ ᱨᱚᱠᱚᱢᱟᱜ ᱠᱚᱥᱴᱚ ᱢᱮᱱᱟᱜᱼᱟ, ᱟᱨ ᱚᱱᱠᱟ ᱚᱱᱠᱟᱛᱮ ᱩᱱᱠᱩ ᱫᱚᱠᱚ ᱡᱮᱵᱩᱱ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱛᱮᱦᱮᱧᱟᱜ ᱱᱚᱣᱟ ᱠᱟᱹᱴᱤᱡ ᱢᱟᱪᱷᱟ ᱟᱨ ᱦᱩᱰᱤᱧ ᱠᱷᱟᱴᱚ ᱢᱟᱪᱷᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱵᱚᱱᱟ, ᱢᱮᱛᱟᱜ ᱢᱮ ᱢᱩᱪᱟᱹᱫ ᱫᱤᱱ ᱠᱚᱨᱮ ᱪᱮᱫ ᱠᱚ ᱪᱤᱠᱟᱹᱜᱼᱟ᱾ ᱥᱚᱥᱛᱚᱨ ᱨᱮ ᱢᱮᱱᱫᱟ, ᱢᱩᱪᱟᱹᱫ ᱫᱤᱱ ᱠᱚᱨᱮ ᱟᱹᱰᱤ ᱟᱭᱢᱟ ᱩᱛᱟᱹᱨ ᱱᱚᱝᱠᱟᱱᱟᱜ ᱪᱤᱱᱦᱟᱹ ᱠᱚᱵᱚᱱ ᱧᱟᱢᱟ, ᱟᱨ ᱚᱱᱟ ᱪᱤᱱᱦᱟᱹ ᱵᱚᱱ ᱧᱮᱞ ᱞᱮᱠᱷᱟᱡ ᱵᱚᱱ ᱵᱟᱰᱟᱭ ᱫᱟᱲᱮᱭᱟᱜᱼᱟ ᱵᱚᱞᱮ ᱱᱤᱛᱚᱜ ᱫᱚ ᱢᱩᱪᱟᱹᱫ ᱫᱤᱱ ᱠᱟᱱᱟ, ᱥᱮ ᱢᱩᱪᱟᱹᱫ ᱫᱤᱱ ᱠᱚᱨᱮ ᱢᱟᱱᱣᱟ ᱠᱚᱣᱟᱜ ᱡᱤᱭᱚᱱ ᱨᱮ ᱪᱮᱫ ᱞᱮᱠᱟ ᱪᱤᱱᱦᱟᱹ ᱠᱚ ᱧᱮᱞᱚᱜᱼᱟ, ᱚᱛ ᱥᱮᱨᱢᱟ ᱨᱮ ᱪᱮᱫ ᱞᱮᱠᱟ ᱪᱤᱱᱦᱟᱹ ᱠᱚ ᱧᱮᱞᱚᱜᱼᱟ, ᱥᱤᱧ ᱪᱟᱸᱫᱚ ᱟᱨ ᱧᱤᱫᱟᱹ ᱪᱟᱸᱫᱚ ᱨᱮ ᱩᱱᱠᱤᱱᱟᱜ ᱪᱮᱫ ᱞᱮᱠᱟ ᱪᱤᱱᱦᱟᱹ ᱧᱮᱞᱚᱜᱼᱟ, ᱚᱱᱠᱟᱱᱟᱜ ᱯᱨᱚᱵᱷᱩ ᱡᱤᱥᱩ ᱢᱟᱹᱥᱤ ᱦᱤᱡᱩᱜ ᱞᱟᱦᱟᱨᱮ ᱟᱹᱰᱤ ᱟᱭᱢᱟ ᱩᱛᱟᱹᱨ ᱯᱟᱦᱪᱟᱱ ᱠᱚ ᱧᱮᱞᱚᱜᱼᱟ᱾ ᱟᱫᱚ ᱚᱱᱟ ᱠᱚ ᱢᱩᱫᱽ ᱨᱮᱜᱮ ᱵᱟᱭᱵᱮᱞ ᱨᱮ ᱢᱤᱫᱴᱮᱡ ᱚᱞ ᱠᱟᱱᱟ, ᱢᱩᱪᱟᱹᱫ ᱫᱤᱱ ᱠᱚᱨᱮ ᱟᱭᱢᱟ ᱟᱭᱢᱟ ᱠᱚᱣᱟᱜ ᱫᱩᱞᱟᱹᱲ ᱨᱮᱭᱟᱲᱚᱜᱼᱟ᱾ ᱢᱮᱱᱫᱟᱭ, ᱢᱩᱪᱟᱹᱫ ᱫᱤᱱ ᱨᱮ, ᱢᱮᱛᱟᱜ ᱢᱮ ᱯᱨᱚᱵᱷᱩ ᱡᱤᱥᱩ ᱢᱟᱹᱥᱤ ᱦᱤᱡᱩᱜ ᱚᱠᱛᱮ ᱨᱮ, ᱱᱚᱣᱟ ᱫᱷᱟᱹᱨᱛᱤ ᱨᱮᱭᱟᱜ ᱢᱩᱪᱟᱹᱫ ᱨᱮ, ᱩᱱ ᱥᱚᱢᱚᱭ ᱢᱟᱱᱣᱟ ᱠᱚᱨᱮ ᱟᱭᱢᱟ ᱩᱛᱟᱹᱨ ᱠᱟᱛᱷᱟ ᱠᱚ ᱧᱮᱞᱚᱜᱼᱟ ᱯᱟᱦᱪᱟᱱ ᱫᱚ, ᱢᱮᱱᱠᱷᱟᱱ ᱚᱱᱟ ᱠᱚ ᱢᱩᱫᱽ ᱨᱮ ᱢᱤᱫᱴᱮᱡ ᱠᱟᱱᱟ, ᱟᱹᱰᱤ ᱟᱭᱢᱟ ᱠᱚᱣᱟᱜ ᱫᱩᱞᱟᱹᱲ ᱫᱚ ᱨᱮᱭᱟᱲᱚᱜᱼᱟ᱾ ᱱᱚᱣᱟ ᱵᱟᱵᱚᱛ ᱨᱮ ᱛᱮᱦᱮᱧ ᱤᱧ ᱱᱚᱣᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱵᱚᱱᱟ, ᱪᱮᱫᱟᱜ, ᱱᱚᱣᱟ ᱫᱚ ᱪᱮᱫ ᱠᱟᱱᱟ? ᱟᱫᱚ ᱱᱚᱣᱟ ᱠᱷᱚᱡ ᱵᱟᱰᱟᱭ ᱞᱟᱹᱜᱤᱫ ᱫᱮᱞᱟ ᱥᱚᱥᱛᱚᱨ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 24 ᱦᱟᱹᱴᱤᱧ ᱟᱨ ᱯᱟᱲᱦᱟᱣ ᱛᱮᱫ ᱫᱚ 12 ᱠᱟᱹᱞᱤ᱾ ᱢᱮᱱᱫᱟᱭ, ᱟᱨ ᱵᱮᱫᱷᱚᱨᱚᱢ ᱜᱮ ᱵᱟᱹᱰᱚᱜ ᱛᱮ ᱰᱷᱮᱨ ᱠᱚᱣᱟᱜ ᱫᱩᱞᱟᱹᱲ ᱫᱚ ᱨᱮᱭᱟᱲᱚᱜ ᱛᱟᱠᱚᱣᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱫᱟᱭ, ᱵᱮᱫᱷᱚᱨᱚᱢ ᱫᱚ ᱱᱩᱱᱟᱹᱜ ᱰᱷᱮᱨᱚᱜᱼᱟ, ᱱᱤᱱᱟᱹᱜ ᱛᱮᱫ ᱟᱹᱰᱤ ᱟᱭᱢᱟ ᱩᱛᱟᱹᱨᱚᱜᱼᱟ, ᱱᱩᱱᱟᱹᱜ ᱰᱷᱮᱨ ᱤᱫᱤᱜᱼᱟ ᱱᱚᱣᱟ ᱫᱷᱟᱹᱨᱛᱤ ᱨᱮ, ᱢᱮᱛᱟᱜ ᱢᱮ ᱟᱹᱰᱤ ᱟᱭᱢᱟ ᱠᱚᱣᱟᱜ ᱫᱩᱞᱟᱹᱲ ᱫᱚ ᱪᱮᱠᱟ ᱨᱮᱭᱟᱲᱚᱜᱼᱟ᱾ ᱟᱫᱚ ᱱᱚᱣᱟ ᱫᱩᱞᱟᱹᱲ ᱨᱮᱭᱟᱲ ᱫᱚ ᱛᱮᱦᱮᱧ ᱪᱮᱫ ᱠᱟᱱᱟ? ᱱᱚᱣᱟ ᱫᱩᱞᱟᱹᱲ ᱨᱮᱭᱟᱲ ᱫᱚ ᱪᱮᱫ ᱠᱟᱱᱟ? ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱠᱚ ᱛᱟᱞᱟᱨᱮ ᱫᱩᱞᱟᱹᱲ ᱛᱟᱦᱮᱱ ᱠᱟᱱᱟ, ᱦᱮᱞᱢᱮᱞ ᱛᱟᱦᱮᱱ ᱠᱟᱱᱟ, ᱟᱨ ᱫᱩᱞᱟᱹᱲ ᱛᱟᱦᱮᱱ ᱠᱟᱱ ᱠᱷᱟᱡ ᱜᱚᱲᱚ ᱜᱚᱯᱚᱲᱚ ᱛᱟᱦᱮᱱ ᱠᱟᱱᱟ, ᱟᱨ ᱢᱤᱫ ᱮᱴᱟᱜ ᱠᱚᱵᱚᱱ ᱜᱚᱲᱚ ᱟᱠᱚ ᱠᱟᱱᱟ᱾ ᱟᱢ ᱵᱚᱭᱦᱟ ᱨᱮ ᱟᱢᱟᱜ ᱫᱩᱞᱟᱹᱲ ᱢᱮᱱᱟᱜ ᱠᱷᱟᱡ, ᱟᱢ ᱵᱚᱭᱦᱟ ᱨᱮ ᱟᱢᱟᱜ ᱫᱩᱞᱟᱹᱲ ᱢᱮᱱᱟᱜ ᱠᱷᱟᱡ, ᱟᱢ ᱫᱚ ᱩᱱᱤᱢ ᱜᱚᱲᱚᱣᱟᱭ ᱠᱟᱱᱟ᱾ ᱟᱢ ᱵᱟᱵᱟ ᱛᱩᱞᱩᱡ ᱟᱢᱟᱜ ᱫᱩᱞᱟᱹᱲ ᱢᱮᱱᱟᱜ ᱠᱷᱟᱡ, ᱩᱱᱤ ᱦᱚᱸ ᱟᱢᱮᱢ ᱥᱮᱣᱟᱭᱮᱫᱮ ᱠᱟᱱᱟ᱾ ᱟᱢ ᱵᱟᱵᱟᱣᱟᱜ ᱫᱩᱞᱟᱹᱲ ᱟᱢ ᱞᱟᱹᱜᱤᱫ ᱢᱮᱱᱟᱜ ᱠᱷᱟᱡ, ᱩᱱᱤ ᱫᱚ ᱟᱢᱮ ᱜᱚᱲᱚᱣᱟᱢ ᱠᱟᱱᱟ, ᱟᱨᱮ ᱯᱟᱲᱦᱟᱣ ᱦᱚᱪᱚᱭᱮᱫ ᱢᱮ ᱠᱟᱱᱟ᱾ ᱟᱨ ᱢᱤᱢᱤᱫ ᱨᱚᱠᱚᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱹᱨᱩᱲᱟᱜ ᱞᱟᱹᱠᱛᱤ ᱡᱤᱱᱤᱥ ᱠᱚᱛᱮ ᱠᱩᱞᱟᱹᱣ ᱟᱨᱮ ᱟᱱᱴᱟᱣᱮᱫ ᱢᱮ ᱠᱟᱱᱟ᱾ ᱛᱚᱵᱮ ᱱᱚᱝᱠᱟ ᱞᱮᱠᱟᱛᱮ ᱟᱢᱨᱮᱱ ᱜᱟᱨᱡᱮᱱ ᱠᱚ ᱜᱚᱲᱚᱣᱟᱢ ᱠᱟᱱᱟ, ᱟᱢᱨᱮᱱ ᱜᱚ ᱵᱟᱵᱟ ᱠᱚ ᱜᱚᱲᱚᱣᱟᱢ ᱠᱟᱱᱟ, ᱥᱮ ᱵᱚᱭᱦᱟ ᱢᱤᱥᱨᱟ ᱟᱵᱚ ᱟᱰᱮ ᱯᱟᱥᱮ ᱨᱮᱱ ᱠᱚᱵᱚᱱ ᱜᱚᱲᱚ ᱡᱚᱝ ᱠᱟᱱᱟ᱾ ᱫᱩᱞᱟᱹᱲ, ᱢᱮᱱᱠᱷᱟᱱ ᱱᱚᱣᱟ ᱫᱩᱞᱟᱹᱲ ᱢᱟ ᱢᱮᱱᱟᱜ ᱜᱮ᱾ ᱟᱫᱚ ᱛᱤᱦᱤᱧ ᱱᱚᱣᱟ ᱥᱚᱥᱛᱚᱨ ᱨᱮ ᱚᱠᱟ ᱫᱚᱭ ᱢᱮᱱᱮᱫ ᱠᱟᱱ, ᱢᱩᱪᱟᱹᱫ ᱫᱤᱱ ᱨᱮ ᱟᱹᱰᱤ ᱟᱭᱢᱟ ᱠᱚᱣᱟᱜ ᱫᱩᱞᱟᱹᱲ ᱫᱚ ᱨᱮᱭᱟᱲᱚᱜᱼᱟ᱾ ᱱᱚᱣᱟ ᱫᱚ ᱪᱮᱫ ᱫᱩᱞᱟᱹᱲ ᱠᱟᱱᱟ? ᱱᱚᱣᱟ ᱫᱩᱞᱟᱹᱲ ᱵᱟᱵᱚᱛ ᱨᱮ ᱛᱤᱦᱤᱧ ᱯᱩᱥᱴᱟᱹᱣ ᱛᱮ ᱟᱢ ᱥᱮ ᱟᱵᱚ ᱢᱤᱢᱤᱫ ᱠᱚ ᱵᱟᱰᱟᱭ ᱫᱚ ᱟᱹᱰᱤ ᱡᱟᱹᱨᱩᱲ ᱜᱮᱭᱟ᱾ ᱛᱚᱵᱮ ᱛᱤᱱᱨᱮ ᱚᱱᱛᱤᱢ ᱥᱚᱢᱚᱭ ᱦᱤᱡᱩᱜᱼᱟ ᱥᱮ ᱢᱩᱪᱟᱹᱫ ᱫᱤᱱ ᱛᱤᱭᱟᱹᱜᱚᱜᱼᱟ, ᱩᱱ ᱡᱚᱠᱷᱮᱡ ᱫᱚ ᱦᱚᱲ ᱠᱚᱣᱟᱜ ᱪᱟᱹᱞᱤ ᱪᱚᱞᱚᱱ ᱪᱮᱫ ᱞᱮᱠᱟᱜᱼᱟ? ᱡᱩᱫᱤ 2 ᱛᱤᱢᱚᱛᱷᱤ 3 ᱦᱟᱹᱴᱤᱧ ᱟᱨ ᱯᱟᱹᱦᱤᱞ ᱠᱟᱹᱞᱤ ᱠᱷᱚᱡ ᱯᱩᱱᱟᱜ ᱠᱟᱹᱞᱤ ᱵᱚᱱ ᱯᱟᱲᱦᱟᱣ ᱞᱮᱠᱷᱟᱡ, ᱩᱱᱠᱩ ᱩᱱ ᱡᱚᱠᱷᱮᱡ ᱦᱚᱲ ᱠᱚᱣᱟᱜ ᱥᱚᱵᱷᱟᱣ ᱫᱚ ᱪᱮᱫ ᱞᱮᱠᱟ ᱦᱩᱭᱩᱜᱼᱟ? ᱜᱷᱚᱢᱚᱱᱰ ᱢᱚᱱᱮᱭᱟᱱ ᱦᱩᱭᱩᱜᱼᱟ, ᱨᱟᱸᱜᱟᱣ ᱢᱚᱱᱮᱭᱟᱱ ᱦᱩᱭᱩᱜᱼᱟ᱾ ᱦᱟᱹᱱᱤ ᱴᱷᱮᱡ ᱟᱭᱢᱟ ᱩᱛᱟᱹᱨ ᱫᱷᱚᱱ ᱫᱚᱞᱚᱛ ᱢᱮᱱᱟᱜ ᱠᱷᱟᱡ ᱢᱤᱫᱴᱮᱡ ᱚᱦᱚᱝᱠᱟᱨ ᱦᱮᱡ ᱮᱭᱟ, ᱰᱷᱤᱴ, ᱦᱤᱥᱠᱟᱹ ᱟᱨ ᱢᱮᱫ ᱡᱩᱞᱩᱜ᱾ ᱟᱨ ᱚᱱᱠᱟ ᱞᱮᱠᱟ ᱛᱤᱱᱟᱹᱜ ᱵᱚᱱ ᱧᱮᱞᱮᱫ ᱠᱟᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱵᱚᱞᱮ ᱦᱤᱥᱠᱟᱹ, ᱵᱟᱹᱲᱤᱡ ᱱᱚᱡᱚᱨ, ᱨᱟᱸᱜᱟᱣ, ᱤᱧ ᱴᱷᱮᱡ ᱫᱚ ᱟᱭᱢᱟ ᱯᱚᱭᱥᱟ ᱢᱮᱱᱟᱜᱼᱟ, ᱚᱱᱟ ᱨᱮᱭᱟᱜ ᱢᱤᱫᱴᱮᱡ ᱜᱷᱚᱢᱚᱱᱰ, ᱩᱱᱤ ᱫᱚ ᱪᱮᱫᱟᱜ ᱞᱟᱦᱟᱜ ᱠᱟᱱᱟ, ᱚᱱᱟ ᱨᱮᱭᱟᱜ ᱢᱤᱫᱴᱮᱱ ᱨᱟᱸᱜᱟᱣ, ᱩᱱᱤ ᱫᱚ ᱵᱟᱵᱚᱱ ᱞᱟᱦᱟ ᱦᱚᱪᱚᱭᱟ, ᱚᱱᱟ ᱨᱮᱭᱟᱜ ᱢᱤᱫᱴᱮᱱ ᱦᱤᱥᱠᱟᱹ᱾ ᱟᱨ ᱚᱱᱠᱟ ᱞᱮᱠᱟ ᱦᱚᱲ ᱠᱚᱨᱮ ᱥᱮ ᱢᱟᱱᱣᱟ ᱠᱚᱨᱮ ᱟᱹᱰᱤ ᱟᱭᱢᱟ ᱩᱛᱟᱹᱨ ᱥᱚᱵᱷᱟᱣ ᱠᱚ ᱦᱤᱡᱩᱜᱼᱟ᱾ ᱟᱫᱚ ᱡᱟᱦᱟᱸᱭ ᱛᱟᱞᱟᱨᱮ ᱢᱤᱫᱴᱮᱱ ᱩᱱᱤ ᱦᱟᱹᱱᱤ ᱧᱮᱞᱛᱮ ᱡᱩᱫᱤ ᱨᱟᱸᱜᱟᱜ ᱠᱟᱱ ᱠᱷᱟᱡ, ᱪᱮᱫᱟᱜ ᱩᱱᱤ ᱫᱚᱭ ᱞᱟᱦᱟᱜ ᱠᱟᱱᱟ? ᱟᱭᱢᱟ ᱯᱚᱭᱥᱟ ᱴᱟᱠᱟ ᱦᱩᱭᱮᱱ ᱛᱟᱭᱟ, ᱥᱮ ᱟᱹᱰᱤ ᱢᱟᱨᱟᱝ ᱚᱲᱟᱜ ᱦᱩᱭᱮᱱ ᱛᱟᱭᱟ, ᱥᱮ ᱩᱱᱤ ᱫᱚ ᱤᱥᱚᱨᱮ ᱥᱟᱨᱦᱟᱣ ᱫᱮ ᱠᱟᱱᱟ, ᱥᱟᱯᱷᱟ ᱥᱟᱹᱯᱷᱤ ᱦᱚᱨᱚᱜ ᱠᱟᱛᱮ ᱤᱥᱚᱨᱮ ᱥᱟᱨᱦᱟᱣ ᱫᱮ ᱠᱟᱱᱟ, ᱩᱱᱠᱩ ᱠᱚᱭ ᱜᱚᱲᱚ ᱟᱠᱚ ᱠᱟᱱᱟ, ᱚᱱᱟ ᱧᱮᱞᱛᱮ ᱦᱤᱥᱠᱟᱹ ᱟᱹᱭᱠᱟᱹᱣ ᱫᱟ ᱩᱱᱤ ᱫᱚ, ᱚᱱᱟ ᱧᱮᱞᱛᱮ ᱵᱟᱹᱲᱤᱡᱟᱜ ᱟᱹᱭᱠᱟᱹᱣ ᱫᱟ᱾ ᱛᱚᱵᱮ ᱩᱱᱤ ᱫᱚ ᱵᱟᱹᱲᱤᱡᱟᱜ ᱟᱹᱭᱠᱟᱹᱣᱮᱫ ᱠᱟᱱ ᱠᱷᱟᱡ, ᱤᱱᱟᱹ ᱛᱮᱜᱮ ᱯᱩᱥᱴᱟᱹᱣ ᱛᱮ ᱵᱟᱰᱟᱭ ᱢᱮ, ᱩᱱᱤ ᱠᱷᱚᱱ ᱚᱠᱟ ᱤᱥᱥᱚᱨ ᱞᱟᱹᱜᱤᱫ ᱛᱮ ᱫᱩᱞᱟᱹᱲ ᱠᱟᱱ, ᱚᱱᱟ ᱫᱩᱞᱟᱹᱲ ᱫᱚ ᱪᱟᱵᱟᱣ ᱠᱟᱱᱟ᱾ ᱵᱚᱭᱦᱟ ᱠᱚ ᱞᱟᱹᱜᱤᱫ ᱚᱠᱟ ᱫᱩᱞᱟᱹᱲ ᱠᱟᱱ, ᱚᱱᱟ ᱫᱩᱞᱟᱹᱲ ᱫᱚ ᱪᱟᱵᱟᱣ ᱠᱟᱱᱟ᱾ ᱥᱮ ᱤᱥᱥᱚᱨ ᱫᱚ ᱚᱠᱚᱭ ᱠᱟᱱᱟ, ᱚᱱᱟ ᱢᱮᱱᱛᱮ ᱢᱤᱫᱴᱮᱱ ᱵᱷᱮᱞᱩᱭᱮᱥᱚᱱ ᱜᱮ ᱵᱟᱹᱱᱩᱜᱼᱟ, ᱚᱱᱟ ᱢᱮᱱᱛᱮ ᱡᱟᱦᱟᱱᱟᱜ ᱠᱮᱭᱟᱨ ᱜᱮ ᱵᱟᱹᱱᱩᱜᱼᱟ᱾ ᱤᱥᱥᱚᱨ ᱛᱮᱦᱮᱧ ᱥᱟᱨᱦᱟᱣ ᱦᱩᱭᱩᱜ ᱛᱤᱧᱟᱹ, ᱩᱱᱤ ᱴᱷᱮᱱ ᱢᱟ ᱟᱭᱢᱟ ᱯᱚᱭᱥᱟ ᱴᱟᱠᱟ ᱢᱮᱱᱟᱜ, ᱩᱱᱤ ᱫᱚ ᱦᱟᱱᱛᱮ ᱜᱮ ᱞᱟᱦᱟᱜ ᱥᱟᱱᱟᱭᱮᱭᱟ, ᱩᱱᱤᱭᱟᱜ ᱫᱚ ᱟᱭᱢᱟ ᱩᱛᱟᱹᱨ ᱚᱲᱟᱜ ᱫᱩᱣᱟᱹᱨ ᱢᱮᱱᱟᱜ ᱛᱟᱭᱟ, ᱥᱮ ᱜᱟᱹᱰᱤ ᱠᱚ ᱢᱮᱱᱟᱜ ᱛᱟᱭᱟ, ᱥᱮ ᱟᱹᱰᱤ ᱢᱚᱡᱽ ᱮ ᱡᱚᱢ ᱧᱩᱭᱫᱟ, ᱟᱹᱰᱤ ᱨᱟᱹᱥᱠᱟᱹ ᱛᱮᱭ ᱛᱟᱦᱮᱱ ᱠᱟᱱᱟ᱾ ᱱᱚᱝᱠᱟ ᱞᱮᱠᱟ ᱩᱱᱤ ᱫᱚ ᱥᱤᱧ ᱧᱤᱫᱟᱹ, ᱥᱤᱧ ᱧᱤᱫᱟᱹ, ᱥᱤᱧ ᱧᱤᱫᱟᱹ ᱤᱱᱟᱹ ᱦᱩᱫᱤᱥ ᱨᱮᱜᱮᱭ ᱛᱟᱦᱮᱱᱟ, ᱤᱧ ᱫᱚ ᱟᱹᱰᱤ ᱢᱟᱨᱟᱝ ᱦᱚᱲ ᱠᱟᱹᱱᱟᱹᱧ, ᱤᱧ ᱫᱚ ᱱᱚᱜᱼᱚᱭ ᱜᱟᱹᱰᱤ ᱠᱚᱛᱮᱧ ᱫᱟᱬᱟᱱ ᱠᱟᱱᱟ, ᱤᱧ ᱞᱮᱠᱟ ᱫᱚ ᱟᱨ ᱚᱠᱚᱭ ᱦᱚᱸ ᱵᱟᱠᱚ ᱞᱟᱦᱟ ᱫᱟᱲᱮᱭᱟᱜᱼᱟ᱾ ᱛᱚᱵᱮ ᱱᱚᱝᱠᱟᱱᱟᱜ ᱦᱩᱫᱤᱥ ᱨᱮᱜᱮ ᱩᱱᱤ ᱫᱚᱭ ᱛᱟᱦᱮᱱ ᱠᱟᱱᱟ᱾ ᱟᱨ ᱟᱭᱟᱜ ᱚᱱᱟ ᱫᱟᱢ ᱟᱱᱟᱜ ᱥᱚᱢᱚᱭ, ᱢᱮᱛᱟᱜ ᱢᱮ, ᱚᱠᱟ ᱥᱚᱢᱚᱭ ᱨᱮ ᱤᱥᱥᱚᱨ ᱜᱩᱱ ᱢᱟᱱᱟᱣ ᱰᱚᱵᱚᱜ ᱡᱚᱦᱟᱨ, ᱚᱠᱟ ᱥᱚᱢᱚᱭ ᱨᱮ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱡᱟᱹᱨᱩᱲ ᱠᱟᱱ, ᱚᱱᱟ ᱥᱚᱢᱚᱭ ᱫᱚ ᱜᱷᱚᱢᱚᱱᱰ ᱨᱮ, ᱚᱱᱟ ᱥᱚᱢᱚᱭ ᱫᱚ ᱵᱟᱹᱲᱤᱡ ᱦᱩᱫᱤᱥ ᱨᱮ, ᱚᱱᱟ ᱥᱚᱢᱚᱭ ᱫᱚ ᱦᱚᱲ ᱠᱚ ᱛᱩᱞᱩᱡ ᱞᱟᱹᱲᱦᱟᱹᱭ ᱛᱟᱯᱟᱢ ᱨᱮ, ᱚᱱᱟ ᱥᱚᱢᱚᱭ ᱫᱚ ᱦᱤᱸᱥᱠᱟᱹ ᱨᱮ, ᱟᱨ ᱚᱱᱟ ᱥᱚᱢᱚᱭ ᱫᱚ ᱵᱟᱹᱲᱤᱡᱟᱜ ᱠᱚᱨᱮ ᱞᱟᱲᱪᱟᱲ ᱤᱫᱤᱭᱮᱫᱟ᱾ ᱛᱚᱵᱮ ᱩᱱᱤ ᱫᱚ ᱫᱩᱞᱟᱹᱲ ᱚᱠᱟ ᱛᱟᱦᱮᱸ ᱠᱟᱱ ᱤᱥᱥᱚᱨ ᱞᱟᱹᱜᱤᱫ ᱛᱮ, ᱚᱱᱟ ᱫᱩᱞᱟᱹᱲ ᱫᱚ ᱪᱟᱵᱟ ᱤᱫᱤᱜ ᱠᱟᱱᱟ, ᱪᱟᱵᱟ ᱤᱫᱤᱜ ᱠᱟᱱᱟ᱾ ᱢᱩᱪᱟᱹᱫ ᱚᱠᱛᱮ ᱨᱮ ᱦᱚᱲ ᱠᱚᱣᱟᱜ ᱥᱚᱵᱷᱟᱣ ᱦᱚᱸ ᱵᱚᱫᱚᱞᱚᱜᱼᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱢ ᱯᱟᱥᱮᱡ ᱚᱠᱟ ᱴᱚᱴᱷᱟ ᱨᱮᱱ ᱠᱟᱱᱟᱢ, ᱚᱠᱟ ᱡᱟᱭᱜᱟ ᱨᱮᱱ ᱠᱟᱱᱟᱢ, ᱯᱟᱥᱮᱡ ᱪᱚ ᱟᱥᱟᱢ ᱨᱮᱱ ᱠᱟᱱᱟᱢ, ᱯᱟᱥᱮᱡ ᱪᱚ ᱢᱟᱞᱫᱟ ᱨᱮᱱ ᱠᱟᱱᱟᱢ, ᱯᱟᱥᱮᱡ ᱪᱚ ᱵᱤᱦᱟᱨ ᱨᱮᱱ ᱠᱟᱱᱟᱢ, ᱪᱚ ᱡᱷᱟᱲᱠᱷᱚᱸᱰ ᱨᱮᱱ ᱠᱟᱱᱟᱢ, ᱥᱮ ᱚᱠᱟ ᱨᱟᱡᱽ ᱠᱷᱚᱱ, ᱚᱠᱟ ᱴᱷᱟᱹᱭ ᱴᱷᱤᱠᱟᱱᱟ ᱠᱷᱚᱱ ᱮᱢ ᱧᱮᱞᱮᱫ ᱠᱟᱱ, ᱚᱱᱟ ᱠᱚᱨᱮᱱ ᱦᱚᱲᱟᱜ ᱦᱚᱸ, ᱟᱰᱮ ᱯᱟᱥᱮ ᱦᱚᱲᱟᱜ ᱦᱚᱸ ᱡᱩᱫᱤ ᱥᱚᱵᱷᱟᱣ ᱠᱚᱢ ᱧᱮᱞ ᱞᱮᱠᱷᱟᱡ ᱥᱮ ᱜᱩᱱ ᱟᱨ ᱪᱟᱹᱞᱤ ᱪᱚᱞᱚᱱ ᱠᱚ ᱡᱩᱫᱤᱢ ᱧᱮᱞ ᱞᱮᱠᱷᱟᱱ, ᱟᱹᱰᱤ ᱟᱭᱢᱟ ᱩᱛᱟᱹᱨ ᱵᱟᱹᱲᱤᱡᱟᱜ ᱠᱚ ᱟᱢᱮᱢ ᱧᱮᱞ ᱫᱟᱲᱮᱭᱟᱜᱼᱟ᱾ ᱥᱮᱛᱟᱜᱚᱜᱼᱟ, ᱵᱟᱹᱲᱤᱡᱟᱜ ᱦᱩᱫᱤᱥ ᱨᱮᱜᱮ ᱩᱱᱤ ᱫᱚᱭ ᱛᱟᱦᱮᱱᱟ᱾ ᱟᱨ ᱚᱱᱠᱟ ᱞᱮᱠᱟᱛᱮ ᱟᱭᱟᱜ ᱚᱱᱟ ᱫᱟᱢ ᱟᱱᱟᱜ ᱥᱚᱢᱚᱭ ᱫᱚᱭ ᱯᱟᱨᱚᱢ ᱤᱫᱤᱭ ᱛᱟᱭᱟ, ᱯᱟᱨᱚᱢ ᱤᱫᱤᱭ ᱛᱟᱭᱟ᱾ ᱢᱮᱱᱠᱷᱟᱱ ᱚᱱᱟ ᱫᱩᱞᱟᱹᱲ ᱚᱠᱟ ᱛᱟᱦᱮᱱ ᱠᱟᱱ, ᱤᱥᱥᱚᱨ ᱞᱟᱹᱜᱤᱫ ᱚᱠᱟ ᱫᱩᱞᱟᱹᱲ, ᱦᱮᱸ, ᱤᱧ ᱫᱚ ᱤᱥᱥᱚᱨᱮ ᱥᱤᱨᱡᱟᱹᱣ ᱠᱟᱹᱫᱤᱧᱟ, ᱤᱥᱥᱚᱨ ᱤᱧᱮ ᱵᱮᱱᱟᱣ ᱠᱟᱹᱫᱤᱧᱟ, ᱟᱨ ᱱᱚᱣᱟ ᱫᱷᱟᱹᱨᱛᱤ ᱨᱮᱭ ᱠᱩᱞ ᱠᱟᱹᱫᱤᱧᱟ, ᱩᱱᱤ ᱤᱥᱥᱚᱨᱤᱧ ᱜᱩᱱ ᱢᱟᱱᱟᱣ ᱰᱚᱵᱚᱜ ᱡᱚᱦᱟᱨ ᱨᱮᱭᱟᱜ ᱚᱱᱟ ᱫᱩᱞᱟᱹᱲ ᱫᱚ ᱵᱟᱹᱭ ᱵᱟᱹᱭᱛᱮ ᱯᱷᱤᱠᱟ ᱪᱟᱵᱟᱜᱼᱟ, ᱪᱟᱵᱟ ᱤᱫᱤᱜᱼᱟ᱾ ᱟᱨ ᱵᱟᱭ ᱜᱩᱱ ᱢᱟᱱᱟᱣ ᱰᱚᱵᱚᱜ ᱡᱚᱦᱟᱨ ᱨᱮᱭᱟᱜ, ᱤᱥᱥᱚᱨ ᱫᱚ ᱵᱟᱭ ᱥᱟᱨᱦᱟᱣᱮᱭᱟ ᱩᱱᱤ ᱫᱚ᱾ ᱟᱨ ᱱᱚᱝᱠᱟ ᱞᱮᱠᱟᱛᱮ ᱚᱱᱟ ᱫᱩᱞᱟᱹᱲ ᱠᱚᱫᱚ ᱡᱚᱛᱚ ᱪᱟᱵᱟᱜᱼᱟ᱾ ᱟᱨ ᱩᱱᱤ ᱫᱚ ᱤᱥᱥᱚᱨ ᱛᱩᱞᱩᱡ ᱢᱚᱛᱞᱚᱵ ᱵᱟᱹᱱᱩᱜ ᱠᱷᱟᱡ, ᱢᱮᱛᱟᱜ ᱢᱮ ᱩᱱᱤ ᱢᱟᱱᱣᱟ ᱫᱚ ᱥᱮ ᱚᱱᱟ ᱡᱤᱭᱚᱱ ᱫᱚ ᱟᱹᱣᱲᱤᱭᱟᱜ ᱜᱮᱭᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱱᱚᱣᱟ ᱢᱟᱹᱥᱤᱦᱤ ᱡᱤᱭᱚᱱ ᱨᱮ ᱟᱵᱚ ᱢᱮᱱᱟᱜ ᱵᱚᱱᱟ, ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱨᱮ ᱟᱢ ᱥᱚᱢᱚᱭ ᱟᱨ ᱚᱠᱛᱮᱢ ᱵᱤᱛᱟᱹᱣ ᱮᱫᱟ ᱥᱮ ᱵᱟᱝ? ᱪᱮᱫ ᱞᱮᱠᱟ ᱢᱟᱹᱥᱤᱦᱤ ᱡᱤᱭᱚᱱ ᱠᱟᱱ ᱛᱟᱢᱟ? ᱪᱮᱫ ᱞᱮᱠᱟᱱᱟᱜ ᱤᱥᱥᱚᱨ ᱥᱟᱨᱦᱟᱣ ᱡᱤᱭᱚᱱ ᱠᱟᱱ ᱛᱟᱢᱟ? ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱟᱢ ᱦᱚᱸ ᱦᱩᱫᱤᱥ ᱡᱚᱝ ᱢᱮ, ᱛᱮᱦᱮᱧ ᱠᱷᱟᱹᱱᱫᱽᱨᱤᱧ ᱛᱮ ᱦᱩᱫᱤᱥ ᱡᱚᱝ ᱢᱮ, ᱪᱮᱫ ᱚᱱᱟ ᱵᱟᱹᱲᱤᱡᱟᱜ ᱠᱚᱛᱮ ᱜᱮ ᱟᱢᱟᱜ ᱫᱟᱢᱟᱱᱟᱜ ᱫᱤᱱᱟᱹᱢ ᱫᱤᱱ ᱥᱚᱢᱚᱭᱮᱢ ᱯᱟᱨᱚᱢ ᱤᱫᱤᱭᱮᱫᱟ? ᱦᱮᱸ, ᱜᱟᱯᱟ ᱫᱚ ᱦᱟᱱᱟ ᱵᱚᱱ ᱠᱟᱹᱢᱤᱭᱟ, ᱢᱮᱭᱟᱝ ᱫᱚ ᱦᱟᱱᱟ ᱵᱚᱱ ᱠᱟᱹᱢᱤᱭᱟ, ᱤᱱᱟᱹ ᱵᱟᱨ ᱫᱤᱱ ᱵᱟᱫ ᱫᱚ ᱦᱟᱱᱟ ᱵᱚᱱ ᱠᱟᱹᱢᱤᱭᱟ, ᱱᱚᱣᱟ ᱜᱮ ᱥᱟᱹᱛ ᱦᱩᱭᱩᱜᱼᱟ ᱱᱚᱣᱟ ᱢᱟᱹᱦᱱᱟᱹ ᱨᱮᱫᱚ, ᱱᱤᱭᱟᱹ ᱵᱚᱪᱷᱚᱨ ᱫᱚ ᱱᱚᱣᱟ ᱜᱮᱵᱚᱱ ᱱᱚᱝᱠᱟ ᱜᱚᱫ ᱠᱟᱜᱼᱟ᱾ ᱱᱚᱝᱠᱟᱱᱟᱜ ᱦᱩᱫᱤᱥ ᱠᱚᱨᱮ ᱡᱩᱫᱤᱢ ᱛᱟᱦᱮᱱ ᱠᱟᱱ ᱠᱷᱟᱡ, ᱟᱢᱟᱜ ᱫᱩᱞᱟᱹᱲ ᱫᱚ ᱪᱟᱵᱟ ᱤᱫᱤᱜ ᱠᱟᱱᱟ, ᱟᱢᱟᱜ ᱫᱩᱞᱟᱹᱲ ᱫᱚ ᱨᱮᱭᱟᱲ ᱤᱫᱤᱜ ᱠᱟᱱᱟ, ᱟᱨ ᱨᱮᱭᱟᱲ ᱞᱮᱱᱠᱷᱟᱡ ᱚᱱᱟ ᱫᱚ ᱡᱟᱦᱟᱱ ᱠᱟᱹᱢᱤ ᱨᱮ ᱵᱟᱝ ᱦᱩᱭᱩᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱠᱟᱛᱷᱟ ᱛᱮᱦᱮᱧ ᱟᱹᱰᱤ ᱠᱷᱟᱹᱱᱫᱽᱨᱤᱧ ᱛᱮ ᱦᱩᱫᱤᱥ ᱨᱮᱭᱟᱜ ᱡᱟᱹᱨᱩᱲ ᱠᱟᱱᱟ᱾ ᱟᱨ ᱮᱴᱟᱜ ᱠᱚ ᱞᱟᱹᱜᱤᱫ ᱫᱚ ᱡᱟᱹᱨᱩᱲᱟᱜ ᱫᱚ ᱠᱟᱱᱟ ᱥᱮ ᱵᱟᱝ, ᱢᱮᱱᱠᱷᱟᱱ ᱛᱮᱦᱮᱧ ᱢᱟᱹᱥᱤ ᱡᱤᱭᱚᱱ ᱨᱮ ᱡᱩᱫᱤ ᱟᱢᱮᱢ ᱢᱮᱱᱟᱢ ᱠᱷᱟᱱ, ᱟᱨ ᱥᱮ ᱤᱥᱥᱚᱨᱟᱜ ᱵᱷᱚᱨ, ᱥᱮ ᱚᱠᱟ ᱢᱤᱫᱴᱮᱡ ᱟᱢᱟᱜ ᱡᱤᱭᱚᱱ ᱨᱮ ᱢᱤᱫᱴᱮᱡ ᱢᱟᱨᱟᱝ ᱟᱥ ᱢᱮᱱᱟᱜ, ᱥᱮᱨᱢᱟ ᱨᱟᱡᱽ ᱨᱮ ᱤᱥᱥᱚᱨ ᱤᱧᱮ ᱫᱚᱦᱚᱭᱤᱧᱟ, ᱡᱩᱫᱤ ᱱᱚᱝᱠᱟᱱᱟᱜ ᱟᱥ ᱠᱚᱛᱮ ᱡᱤᱭᱚᱱᱮᱢ ᱠᱷᱮᱢᱟᱣᱮᱫ ᱠᱟᱱ ᱠᱷᱟᱡ, ᱛᱚᱵᱮ ᱛᱤᱦᱤᱧ ᱟᱹᱰᱤ ᱠᱷᱟᱹᱱᱫᱽᱨᱤᱧ ᱛᱮ ᱦᱩᱫᱤᱥ ᱢᱮ ᱟᱨ ᱢᱤᱫᱴᱮᱡ ᱢᱚᱱ ᱨᱩᱣᱟᱹᱲ ᱛᱟᱢ᱾ ᱛᱤᱦᱤᱧ ᱦᱚᱸ ᱢᱤᱫᱴᱮᱡ ᱢᱟᱨᱟᱝ ᱟᱹᱛ ᱟᱨ ᱚᱠᱛᱮ ᱢᱮᱱᱟᱜᱼᱟ, ᱩᱱᱤ ᱤᱥᱥᱚᱨ ᱡᱮᱢᱚᱱ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ, ᱟᱢ ᱦᱚᱛᱮᱛᱮ ᱥᱟᱨᱦᱟᱣ ᱦᱩᱭᱩᱜ, ᱟᱨ ᱟᱢᱟᱜ ᱫᱩᱞᱟᱹᱲ ᱫᱚ ᱛᱤᱦᱤᱧ ᱟᱞᱚᱢ ᱨᱮᱭᱟᱲ ᱦᱚᱪᱚᱣᱟᱜᱼᱟ᱾ ᱚᱱᱟ ᱤᱭᱟᱹᱛᱮ ᱛᱤᱦᱤᱧ ᱵᱟᱧᱪᱟᱜ ᱨᱮᱭᱟᱜ ᱥᱚᱢᱚᱭ ᱟᱨ ᱚᱠᱛᱮ ᱫᱚ ᱱᱚᱣᱟ ᱠᱟᱱ ᱜᱮᱭᱟ, ᱟᱢᱟᱜ ᱫᱩᱞᱟᱹᱲ ᱟᱞᱚᱢ ᱨᱮᱭᱟᱲ ᱦᱚᱪᱚᱣᱟᱜᱼᱟ᱾ ᱟᱢᱟᱜ ᱫᱩᱞᱟᱹᱲ ᱤᱥᱥᱚᱨ ᱞᱟᱹᱜᱤᱫ ᱛᱮ ᱞᱚᱞᱚ ᱟᱨ ᱞᱚᱞᱚ ᱫᱚᱦᱚᱭ ᱢᱮ, ᱡᱮᱢᱚᱱ ᱟᱢ ᱦᱚᱛᱮᱛᱮ ᱤᱥᱥᱚᱨᱟᱜ ᱢᱚᱦᱤᱢᱟ ᱟᱨ ᱴᱷᱚᱱᱚᱠ ᱟᱨ ᱥᱟᱨᱦᱟᱣ ᱦᱩᱭᱩᱜ ᱛᱟᱭ᱾ ᱟᱫᱚ ᱛᱤᱦᱤᱧ ᱟᱰᱮ ᱯᱟᱥᱮ ᱨᱮᱱ ᱠᱚ ᱧᱮᱞ ᱛᱮᱦᱚᱸ, ᱥᱮ ᱫᱷᱟᱹᱨᱛᱤ ᱨᱮᱱ ᱢᱟᱱᱣᱟ ᱠᱚ ᱧᱮᱞ ᱛᱮᱦᱚᱸ, ᱟᱨᱮ ᱩᱱᱠᱩ ᱠᱚᱠᱚ ᱱᱚᱝᱠᱟᱭᱮᱫᱟ, ᱦᱟᱹᱱᱠᱩᱴᱟᱜ ᱪᱚᱠᱚ ᱱᱚᱝᱠᱟᱭᱮᱫ ᱠᱟᱱ, ᱦᱟᱹᱱᱠᱩ ᱩᱱᱟᱹᱜ ᱫᱤᱱ ᱠᱷᱚᱱ ᱜᱤᱨᱡᱟᱹ ᱵᱟᱠᱚ ᱪᱟᱞᱟᱜ ᱠᱟᱱᱟ, ᱦᱟᱹᱱᱤ ᱢᱟ ᱛᱤᱥ ᱜᱮ ᱵᱟᱭᱵᱮᱞ ᱯᱟᱲᱦᱟᱜ ᱵᱟᱹᱧ ᱧᱮᱞ ᱠᱟᱫᱮ, ᱟᱫᱚ ᱚᱠᱚᱨ ᱛᱚᱵᱮ ᱪᱮᱫ ᱪᱤᱠᱟᱣ ᱠᱟᱱᱟ? ᱛᱚᱵᱮ ᱱᱚᱝᱠᱟ ᱦᱩᱫᱤᱥ ᱨᱮ ᱢᱮᱱᱟᱢ ᱠᱷᱟᱡ ᱟᱢ ᱫᱚ ᱟᱹᱰᱤ ᱵᱟᱹᱲᱤᱡᱟᱜ ᱦᱩᱫᱤᱥ ᱨᱮ ᱢᱮᱱᱟᱢᱟ, ᱟᱹᱰᱤ ᱵᱷᱩᱞ ᱦᱩᱫᱤᱥ ᱨᱮ ᱢᱮᱱᱟᱢᱟ᱾ ᱚᱱᱟ ᱤᱭᱟᱹᱛᱮ ᱠᱟᱱᱟ, ᱦᱚᱲᱟᱜ ᱚᱱᱟ ᱜᱩᱱ ᱟᱨ ᱪᱟᱹᱞᱤ ᱪᱚᱞᱚᱱ ᱠᱚ ᱟᱞᱚᱢ ᱧᱮᱞᱟ᱾ ᱛᱤᱦᱤᱧ ᱟᱢᱟᱜ ᱡᱤᱭᱚᱱ ᱛᱚᱨᱡᱚᱢᱟᱭ ᱢᱮ, ᱟᱢ ᱪᱮᱫ ᱞᱮᱠᱟᱱᱟᱜ ᱨᱮ ᱛᱤᱦᱤᱧ ᱢᱮᱱᱟᱢᱟ, ᱟᱢ ᱦᱚᱛᱮᱛᱮ ᱤᱥᱥᱚᱨᱟᱜ ᱥᱟᱨᱦᱟᱣ ᱦᱩᱭᱩᱜ, ᱟᱢᱟᱜ ᱫᱩᱞᱟᱹᱲ ᱟᱞᱚᱢ ᱨᱮᱭᱟᱲ ᱦᱚᱪᱚᱣᱟᱜᱼᱟ᱾ ᱟᱨ ᱥᱟᱶᱛᱮ ᱛᱤᱦᱤᱧ ᱠᱩᱨᱩᱢᱩᱴᱩ ᱦᱩᱭᱩᱜᱼᱟ, ᱟᱢᱨᱮᱱ ᱜᱤᱫᱽᱨᱟᱹ ᱠᱚᱣᱟᱜ ᱦᱚᱸ ᱤᱥᱥᱚᱨ ᱞᱟᱹᱜᱤᱫ ᱛᱮ ᱫᱩᱞᱟᱹᱲ ᱟᱞᱚ ᱨᱮᱭᱟᱲᱚᱜ, ᱟᱢᱨᱮᱱ ᱚᱲᱟᱜ ᱦᱚᱲᱟᱜ ᱦᱚᱸ ᱫᱩᱞᱟᱹᱲ ᱟᱞᱚ ᱨᱮᱭᱟᱲᱚᱜ, ᱟᱵᱮᱱ ᱡᱩᱨᱤ ᱯᱟᱹᱨᱤᱣᱟᱜ ᱢᱚᱱ ᱤᱥᱥᱚᱨ ᱞᱟᱹᱜᱤᱫ ᱛᱮ ᱫᱩᱞᱟᱹᱲ ᱟᱞᱚ ᱨᱮᱭᱟᱲᱚᱜ, ᱟᱢᱨᱮᱱ ᱜᱚ ᱵᱟᱵᱟᱣᱟᱜ ᱢᱚᱱ ᱚᱠᱟ ᱫᱩᱞᱟᱹᱲ ᱤᱥᱥᱚᱨ ᱞᱟᱹᱜᱤᱫ ᱠᱟᱱ, ᱚᱱᱟ ᱟᱞᱚ ᱨᱮᱭᱟᱲᱚᱜ᱾ ᱛᱤᱦᱤᱧ ᱡᱚᱛᱚ ᱦᱚᱲ ᱡᱟᱢᱟᱲ ᱠᱟᱛᱮ ᱤᱥᱥᱚᱨ ᱴᱷᱮᱡ ᱛᱤ ᱡᱚᱲᱟᱣ ᱠᱟᱛᱮ ᱫᱤᱱᱟᱹᱢ ᱫᱤᱱ ᱛᱤᱱᱟᱹᱜ ᱚᱠᱛᱮ ᱧᱟᱢᱚᱜ ᱠᱟᱱᱟ, ᱠᱚᱭ ᱡᱚᱝ ᱛᱮ ᱩᱱᱤ ᱤᱥᱥᱚᱨ ᱥᱟᱨᱦᱟᱣ ᱯᱮ᱾ ᱤᱥᱥᱚᱨᱟᱜ ᱠᱟᱛᱷᱟ ᱯᱟᱲᱦᱟᱣ ᱠᱟᱛᱮ ᱢᱤᱢᱤᱫ ᱠᱚ ᱟᱸᱡᱚᱢ ᱯᱮ, ᱟᱨ ᱱᱚᱝᱠᱟ ᱞᱮᱠᱟ ᱢᱤᱢᱤᱫ ᱜᱷᱟᱨᱚᱸᱡᱽ ᱨᱮᱭᱟᱜ ᱥᱚᱵᱷᱟᱣ ᱠᱚ ᱡᱮᱢᱚᱱ ᱵᱚᱫᱚᱞᱚᱜ᱾ ᱪᱮᱫᱟᱜ ᱛᱮ ᱚᱠᱟᱨᱮ ᱤᱥᱥᱚᱨᱟᱜ ᱠᱟᱛᱷᱟ ᱢᱮᱱᱟᱜᱼᱟ, ᱚᱸᱰᱮ ᱜᱮ ᱤᱥᱥᱚᱨ ᱫᱚ ᱢᱮᱱᱟᱭᱟ᱾ ᱤᱥᱥᱚᱨᱟᱜ ᱠᱟᱛᱷᱟ ᱡᱟᱦᱟᱸ ᱨᱮ ᱵᱟᱹᱱᱩᱜᱼᱟ, ᱤᱥᱥᱚᱨ ᱫᱚ ᱵᱟᱹᱱᱩᱭᱟ᱾ ᱠᱟᱛᱷᱟ ᱛᱮᱫ ᱜᱮ ᱤᱥᱥᱚᱨ ᱠᱟᱱᱟᱭ᱾ ᱟᱨ ᱡᱩᱫᱤ ᱠᱟᱛᱷᱟ ᱛᱮᱫ ᱛᱮᱦᱮᱧ ᱟᱢ ᱨᱮ ᱢᱮᱱᱟᱜ ᱠᱷᱟᱡ, ᱢᱮᱛᱟᱜ ᱢᱮ ᱤᱥᱥᱚᱨ ᱟᱢᱟᱜ ᱡᱤᱭᱚᱱ ᱨᱮ ᱢᱮᱱᱟᱭᱟ᱾ ᱟᱨ ᱩᱱᱤ ᱫᱚ ᱡᱤᱛᱟᱹᱣ ᱨᱮᱭᱟᱜ ᱴᱷᱟᱹᱭ ᱦᱟᱹᱵᱤᱡ, ᱡᱤᱛᱟᱹᱣ ᱨᱮᱭᱟᱜ ᱪᱚᱴ ᱪᱩᱲᱟᱹ ᱦᱟᱹᱵᱤᱡ ᱟᱢᱮ ᱟᱹᱭᱩᱨ ᱢᱮᱭᱟ ᱟᱨ ᱟᱢᱮ ᱜᱚᱲᱚ ᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱫᱚ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱯᱩᱥᱴᱟᱹᱣ ᱛᱮᱢ ᱵᱟᱰᱟᱭ ᱠᱟᱜᱼᱟ ᱫᱩᱞᱟᱹᱲ ᱨᱮᱭᱟᱲ ᱞᱮᱱᱠᱷᱟᱡ ᱫᱚ ᱪᱮᱫ ᱦᱩᱭᱩᱜᱼᱟ᱾ ᱦᱤᱡᱩᱜ ᱠᱟᱱ ᱟᱨᱦᱚᱸ ᱵᱷᱤᱰᱤᱭᱳ ᱨᱮ ᱟᱹᱰᱤ ᱫᱟᱢᱟᱱᱟᱜ ᱠᱟᱛᱷᱟ ᱤᱧᱤᱧ ᱞᱟᱹᱭ ᱵᱚᱱᱟ, ᱟᱨ ᱥᱚᱥᱛᱚᱨ ᱨᱮᱭᱟᱜ ᱢᱤᱢᱤᱫ ᱠᱟᱛᱷᱟ ᱵᱷᱮᱫ ᱵᱷᱟᱸᱜᱟᱣ ᱠᱟᱛᱮ ᱤᱧ ᱞᱟᱹᱭ ᱵᱚᱱᱟ᱾ ᱚᱱᱟ ᱤᱭᱟᱹᱛᱮ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ, ᱟᱨ ᱥᱮᱭᱟᱨ ᱢᱮ, ᱞᱟᱭᱤᱠ ᱢᱮ, ᱟᱨ ᱢᱤᱫ ᱮᱴᱟᱜ ᱠᱚ ᱱᱚᱣᱟ ᱵᱷᱤᱰᱤᱭᱳ ᱵᱟᱰᱟᱭ ᱦᱚᱪᱚ ᱠᱚᱢ, ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱞᱟᱹᱭ ᱦᱟᱹᱴᱤᱧ ᱨᱮᱱ, ᱯᱟᱥᱱᱟᱣ ᱨᱮᱱ ᱢᱤᱫᱴᱮᱡ ᱵᱷᱟᱹᱜᱤᱫᱟᱨᱤ ᱵᱮᱱᱟᱜ ᱢᱮ᱾ ᱤᱥᱥᱚᱨᱟᱜ ᱫᱩᱞᱟᱹᱲ ᱫᱚ ᱮᱱᱛᱮᱫ ᱟᱢ ᱞᱟᱹᱜᱤᱫ ᱦᱚᱸ ᱢᱮᱱᱟᱜᱼᱟ, ᱟᱢ ᱞᱟᱹᱜᱤᱫ ᱦᱚᱸ ᱯᱚᱱᱛᱷᱟ ᱢᱮᱱᱟᱜᱼᱟ, ᱟᱨ ᱟᱢᱮ ᱜᱚᱲᱚᱣᱟᱢ ᱞᱟᱹᱜᱤᱫ ᱚᱱᱠᱟᱱᱟᱜ ᱟᱹᱰᱤ ᱟᱭᱢᱟ ᱩᱛᱟᱹᱨᱮ ᱦᱩᱫᱤᱥ ᱠᱟᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱡᱟᱦᱟᱸ ᱨᱮᱱ ᱠᱟᱱ ᱜᱮᱭᱮᱢ, ᱛᱮᱦᱮᱧ ᱟᱢ ᱡᱟᱦᱟᱸ ᱨᱮᱱ ᱠᱟᱱ ᱜᱮᱭᱮᱢ, ᱡᱩᱫᱤ ᱟᱢᱟᱜ ᱜᱷᱟᱨᱚᱸᱡᱽ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱭᱢᱟ ᱨᱚᱠᱚᱢᱟᱜ ᱵᱤᱰᱟᱹᱣ ᱠᱚᱛᱮ ᱥᱮ ᱟᱭᱢᱟ ᱨᱚᱠᱚᱢᱟᱜ ᱚᱱᱟ ᱵᱤᱰᱟᱹᱣ ᱨᱮᱭᱟᱜ ᱤᱭᱟᱹᱛᱮ ᱨᱩᱣᱟᱹ ᱦᱟᱹᱥᱩ ᱥᱮ ᱟᱭᱢᱟ ᱨᱚᱠᱚᱢᱟᱜ ᱢᱩᱥᱠᱤᱞ ᱥᱮ ᱪᱤᱱᱛᱟᱹ, ᱴᱮᱱᱥᱚᱱ, ᱤᱧᱟᱹᱜ ᱡᱤᱭᱚᱱ ᱨᱮ ᱱᱚᱣᱟ ᱵᱟᱝ ᱯᱩᱨᱟᱹᱜᱼᱟ, ᱦᱟᱱᱟ ᱵᱟᱝ ᱯᱩᱨᱟᱹᱜᱼᱟ, ᱚᱠᱚᱭ ᱵᱟᱲᱟᱭ ᱪᱚ ᱱᱚᱣᱟ ᱢᱩᱥᱠᱤᱞ ᱫᱚ ᱪᱟᱵᱟᱜ ᱥᱮ ᱵᱟᱝ, ᱱᱚᱝᱠᱟ ᱞᱮᱠᱟᱱᱟᱜ ᱡᱩᱫᱤ ᱪᱤᱱᱛᱟᱹ ᱪᱤᱱᱛᱟᱹ ᱛᱮ ᱟᱵᱮᱱ ᱡᱩᱨᱤ ᱯᱟᱹᱨᱤ ᱡᱤᱭᱚᱱ, ᱟᱢᱨᱮᱱ ᱜᱚ ᱵᱟᱵᱟ ᱥᱩᱫᱷᱟᱹ, ᱟᱯᱮ ᱜᱷᱟᱨᱚᱸᱡᱽ ᱨᱮᱱ ᱥᱩᱫᱷᱟᱹ ᱡᱩᱫᱤ ᱵᱷᱟᱵᱽᱱᱟ ᱨᱮ ᱢᱮᱱᱟᱜ ᱯᱮ ᱠᱷᱟᱡ, ᱦᱩᱫᱤᱥ ᱨᱮ ᱢᱮᱱᱟᱜ ᱯᱮ ᱠᱷᱟᱡ, ᱚᱠᱚᱭ ᱵᱟᱲᱟᱭ ᱪᱚ ᱱᱚᱣᱟ ᱢᱩᱥᱠᱤᱞ ᱫᱚ ᱪᱟᱵᱟᱜ ᱥᱮ ᱵᱟᱝ ᱟᱵᱚᱣᱟᱜ ᱜᱷᱟᱨᱚᱸᱡᱽ ᱠᱷᱚᱡ ᱫᱚ, ᱛᱚᱵᱮ ᱟᱯᱮ ᱦᱚᱸ ᱠᱚᱭ ᱡᱚᱝ ᱞᱟᱹᱜᱤᱫ ᱥᱟᱯᱲᱟᱜ ᱛᱟᱵᱚᱱ ᱯᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱠᱟᱱᱟ ᱱᱚᱣᱟ ᱫᱚ᱾ ᱱᱚᱰᱮ ᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱟᱨ ᱡᱩᱫᱤ ᱟᱢᱟᱜ ᱡᱟᱦᱟᱸ ᱞᱮᱠᱟᱱᱟᱜ ᱜᱮ ᱱᱮᱦᱚᱨ ᱢᱮᱱᱟᱜ, ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱨ ᱟᱢᱟᱜ ᱚᱱᱟ ᱱᱮᱦᱚᱨᱮᱢ ᱞᱟᱹᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱟᱞᱮ ᱫᱚ ᱢᱤᱢᱤᱫ ᱯᱚᱨᱤᱵᱟᱨ ᱞᱟᱹᱜᱤᱫ 1 ᱥᱟᱞ ᱦᱟᱹᱵᱤᱡ ᱞᱮ ᱠᱚᱭ ᱡᱚᱝ ᱮᱫᱟ᱾ 1 ᱥᱟᱞ ᱦᱟᱹᱵᱤᱡ ᱚᱱᱟ ᱡᱟᱹᱨᱩᱲᱟᱜ ᱚᱠᱟ ᱱᱮᱦᱚᱨᱮ ᱫᱚᱦᱚ ᱠᱟᱜᱼᱟ, ᱚᱱᱟ ᱞᱟᱹᱜᱤᱫ ᱞᱮ ᱯᱨᱟᱨᱛᱷᱱᱟᱭᱮᱫᱟ, ᱚᱱᱟ ᱞᱟᱹᱜᱤᱫ ᱞᱮ ᱱᱮᱦᱚᱨ ᱠᱚᱭ ᱡᱚᱝ ᱮᱫᱟ ᱤᱥᱥᱚᱨ ᱴᱷᱮᱡ᱾ ᱟᱫᱚ ᱚᱱᱟ ᱞᱟᱹᱜᱤᱫ ᱛᱮ ᱨᱮᱡᱤᱥᱴᱨᱮᱥᱚᱱᱚᱜ ᱦᱩᱭᱩᱜ ᱠᱟᱱᱟ ᱱᱚᱣᱟ ᱴᱤᱢ ᱨᱮ᱾ ᱡᱩᱫᱤ ᱟᱢᱮᱢ ᱨᱮᱡᱤᱥᱴᱨᱮᱥᱚᱱᱚᱜ ᱠᱟᱱ ᱠᱷᱟᱡ, ᱤᱥᱥᱚᱨ ᱫᱚ ᱤᱥᱥᱚᱨ ᱴᱷᱮᱱ ᱟᱢᱟᱜ ᱱᱮᱦᱚᱨ ᱠᱚᱞᱮ ᱫᱚᱦᱚᱭᱟ, ᱟᱨ ᱚᱱᱟ ᱢᱩᱥᱠᱤᱞ ᱚᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱩᱥᱠᱤᱞ ᱢᱮᱱᱟᱜ ᱛᱟᱢ, ᱚᱱᱟ ᱢᱩᱥᱠᱤᱞ ᱠᱷᱚᱡ 1 ᱥᱟᱞ ᱵᱷᱤᱛᱨᱤ ᱛᱮ, ᱦᱩᱭ ᱫᱟᱲᱮᱭᱟᱜ ᱠᱷᱟᱱ 1 ᱢᱟᱹᱦᱱᱟᱹ ᱵᱷᱤᱛᱨᱤ ᱛᱮᱜᱮ, ᱦᱩᱭ ᱫᱟᱲᱮᱭᱟᱜ ᱠᱷᱟᱱ 10 ᱫᱤᱱ ᱵᱷᱤᱛᱨᱤ ᱛᱮᱜᱮ ᱟᱢᱟᱜ ᱡᱤᱭᱚᱱ ᱠᱷᱚᱡ ᱚᱱᱟ ᱢᱩᱥᱠᱤᱞᱟᱜ ᱠᱷᱚᱡ ᱫᱚ ᱤᱥᱥᱚᱨᱮ ᱚᱣᱟᱨ ᱢᱮᱭᱟ᱾ ᱪᱮᱫᱟᱜ ᱛᱮ ᱚᱠᱟ ᱤᱥᱥᱚᱨ ᱴᱷᱮᱡ ᱛᱤ ᱚᱠᱚᱭ ᱞᱟᱦᱟᱭᱮᱫ ᱠᱟᱱ, ᱩᱱᱤ ᱫᱚ ᱮᱠᱮᱱ ᱛᱤ ᱵᱟᱭ ᱨᱩᱣᱟᱹᱲ ᱠᱟᱱᱟ᱾ ᱤᱥᱥᱚᱨ ᱴᱷᱮᱡ ᱚᱠᱚᱭ ᱛᱤ ᱞᱟᱦᱟ ᱠᱟᱛᱮ ᱪᱟᱞᱟᱜ ᱠᱟᱱ, ᱩᱱᱤ ᱫᱚᱭ ᱮᱢᱟᱣᱟᱭ ᱠᱟᱱᱟ᱾ ᱤᱥᱥᱚᱨ ᱴᱷᱮᱡ ᱟᱥ ᱟᱨ ᱵᱷᱚᱨᱥᱟ ᱠᱟᱛᱮ ᱪᱟᱞᱟᱜ ᱠᱟᱱ, ᱩᱱᱤ ᱫᱚᱭ ᱮᱢᱟᱣᱟᱭ ᱠᱟᱱᱟ᱾ ᱮᱠᱮᱱ ᱟᱢ ᱫᱚ ᱱᱚᱣᱟ ᱤᱭᱟᱹ ᱛᱮᱜᱮ ᱵᱟᱢ ᱧᱟᱢ ᱮᱫᱟ, ᱪᱮᱫᱟᱜ ᱛᱮ ᱟᱢ ᱨᱮ ᱵᱤᱥᱣᱟᱹᱥ ᱨᱮᱭᱟᱜ ᱠᱟᱹᱢᱤ ᱜᱷᱟᱹᱴᱤ ᱢᱮᱱᱟᱜᱼᱟ, ᱟᱢ ᱨᱮ ᱫᱤᱜᱽᱫᱷᱟᱹ ᱢᱮᱱᱟᱜᱼᱟ᱾ ᱩᱱᱤ ᱯᱟᱛᱨᱟᱥ ᱞᱮᱠᱟ ᱟᱢ ᱨᱮ ᱫᱤᱜᱽᱫᱷᱟᱹ ᱢᱮᱱᱟᱜᱼᱟ, ᱟᱢ ᱨᱮ ᱰᱟᱣᱩᱴ ᱢᱮᱱᱟᱜᱼᱟ ᱩᱱᱤ ᱯᱟᱛᱨᱟᱥ ᱞᱮᱠᱟ᱾ ᱚᱱᱟ ᱤᱭᱟᱹ ᱛᱮᱜᱮ ᱛᱤᱦᱤᱧ ᱫᱷᱟᱹᱵᱤᱡ ᱟᱢ ᱫᱚ ᱵᱟᱢ ᱧᱟᱢ ᱠᱟᱜᱼᱟ᱾ ᱚᱱᱟ ᱤᱭᱟᱹᱛᱮ ᱱᱚᱣᱟ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱨᱮᱡᱤᱥᱴᱨᱮᱥᱚᱱᱚᱜ ᱢᱮ, ᱟᱨ ᱟᱢᱟᱜ ᱱᱮᱦᱚᱨ ᱠᱚ ᱟᱵᱮᱱ ᱡᱩᱨᱤᱯᱟᱹᱨᱤ ᱜᱟᱞᱢᱟᱨᱟᱣ ᱠᱟᱛᱮ ᱱᱚᱣᱟ ᱨᱮ ᱥᱚᱢᱯᱚᱨᱠ ᱵᱮᱱ ᱟᱨ ᱱᱮᱦᱚᱨ ᱠᱚ ᱫᱚᱦᱚᱭ ᱵᱮᱱ᱾ ᱟᱨ ᱟᱯᱮ ᱞᱟᱹᱜᱤᱫ ᱞᱮ ᱯᱨᱟᱨᱛᱷᱱᱟᱭᱟ, ᱟᱯᱮ ᱞᱟᱹᱜᱤᱫ ᱞᱮ ᱠᱚᱭ ᱡᱚᱝᱟ᱾ 24 ᱜᱷᱚᱱᱴᱟ ᱚᱠᱟ ᱨᱮᱫᱚ ᱩᱯᱟᱹᱥ ᱠᱚᱭ ᱡᱚᱝ ᱦᱩᱭᱩᱜ ᱠᱟᱱ, ᱟᱨ ᱢᱤᱢᱤᱫ ᱟᱜ ᱯᱚᱭᱮᱱᱴ ᱞᱟᱹᱜᱤᱫ ᱠᱚᱭ ᱡᱚᱝ ᱦᱩᱭᱩᱜ ᱠᱟᱱ, ᱧᱩᱛᱩᱢ ᱧᱩᱢ ᱠᱟᱛᱮ ᱠᱚᱭ ᱡᱚᱝ ᱦᱩᱭᱩᱜ ᱠᱟᱱ, ᱟᱨ ᱥᱟᱹᱨᱤᱜᱮ ᱟᱢᱟᱜ ᱡᱤᱭᱚᱱ ᱠᱷᱚᱡ, ᱟᱢᱟᱜ ᱜᱷᱟᱨᱚᱸᱡᱽ ᱠᱷᱚᱡ ᱚᱱᱟ ᱢᱩᱥᱠᱤᱞ ᱫᱚ ᱪᱟᱵᱟᱜᱼᱟ᱾ ᱤᱥᱥᱚᱨ ᱫᱚ ᱟᱢᱮ ᱥᱟᱹᱫᱷᱤᱱ ᱢᱮᱭᱟ ᱟᱨ ᱟᱭᱟᱜ ᱢᱚᱦᱤᱢᱟ ᱞᱟᱹᱜᱤᱫ ᱟᱢᱮ ᱵᱟᱪᱷᱟᱣ ᱢᱮᱭᱟ ᱟᱨᱮ ᱜᱚᱲᱚ ᱟᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱠᱚᱭ ᱡᱚᱝ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱟᱵᱚᱨᱮᱱ ᱯᱨᱚᱵᱷᱩ ᱫᱚ ᱟᱵᱚ ᱠᱚ ᱤᱫᱤ ᱞᱟᱹᱜᱤᱫ ᱟᱹᱰᱤ ᱩᱥᱟᱹᱨᱟ ᱜᱮ ᱦᱤᱡᱩᱜᱼᱟ᱾ ᱚᱱᱟ ᱤᱭᱟᱹᱛᱮ ᱫᱩᱞᱟᱹᱲ, ᱚᱱᱟ ᱤᱭᱟᱹᱛᱮ ᱫᱩᱞᱟᱹᱲ ᱟᱞᱚᱯᱮ ᱨᱮᱭᱟᱲ ᱦᱚᱪᱚᱣᱟᱜᱼᱟ᱾ ᱟᱵᱚᱣᱟᱜ ᱫᱩᱞᱟᱹᱲ, ᱢᱮᱛᱟᱜ ᱢᱮ, ᱚᱱᱟ ᱫᱩᱞᱟᱹᱲ, ᱤᱥᱥᱚᱨ ᱞᱟᱹᱜᱤᱫ ᱫᱩᱞᱟᱹᱲ ᱫᱚ ᱞᱚᱞᱚ ᱟᱨ ᱞᱚᱞᱚ ᱜᱮ ᱛᱟᱦᱮᱱ᱾ ᱡᱮᱢᱚᱱ ᱤᱥᱥᱚᱨ ᱫᱤᱱᱟᱹᱢ ᱫᱤᱱ ᱟᱢᱮ ᱧᱮᱞ ᱢᱮ, ᱞᱮᱠᱤᱱ ᱱᱩᱭ ᱫᱚ ᱥᱟᱯᱲᱟᱣ ᱜᱮ ᱢᱮᱱᱟᱭᱟ, ᱱᱩᱭ ᱫᱚ ᱛᱮᱭᱟᱨ ᱜᱮ ᱢᱮᱱᱟᱭᱟ, ᱤᱧ ᱨᱮᱱ ᱢᱤᱫᱴᱮᱱ ᱵᱷᱟᱹᱜᱤ ᱜᱤᱫᱽᱨᱟᱹ ᱠᱟᱱᱟᱭ, ᱤᱧ ᱨᱮᱱ ᱢᱤᱫᱴᱮᱱ ᱵᱷᱟᱹᱜᱤ ᱭᱳᱫᱷᱟ ᱠᱟᱱᱟᱭ, ᱤᱧ ᱨᱮᱱ ᱢᱤᱫᱴᱮᱱ ᱵᱷᱟᱹᱜᱤ ᱥᱤᱯᱟᱹᱦᱤ ᱠᱟᱱᱟᱭ, ᱤᱧ ᱞᱟᱹᱜᱤᱫ ᱱᱩᱭ ᱫᱚ ᱟᱹᱰᱤ ᱢᱟᱨᱟᱝ ᱟᱜ ᱮ ᱠᱟᱹᱢᱤ ᱫᱟᱲᱮᱭᱟᱜᱼᱟ᱾ ᱚᱱᱠᱟ ᱟᱢ ᱧᱮᱞ ᱠᱟᱛᱮ ᱤᱥᱥᱚᱨ ᱦᱚᱸ ᱟᱹᱰᱤ ᱢᱚᱡᱽ ᱟᱜ ᱦᱩᱫᱤᱥ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱥᱤ ᱠᱤ᱾